ᱥᱤᱟᱨᱯᱤᱮᱯᱷ ᱡᱚᱣᱟᱱ ᱠᱚ ᱢᱤᱫᱴᱟᱝ ᱠᱩᱲᱤ ᱜᱤᱫᱽᱨᱟᱹ ᱫᱷᱚᱨᱥᱚᱱ ᱞᱟᱹᱜᱤᱫ ᱠᱚ ᱩᱫᱽᱭᱚᱢ ᱟᱠᱟᱫᱼᱟ᱾ ᱱᱚᱣᱟ ᱫᱚ ᱥᱟᱹᱨᱤ ᱜᱷᱚᱴᱚᱱᱟ ᱠᱟᱱᱟ ᱟᱨ ᱱᱚᱣᱟ ᱦᱚᱞᱟ ᱢᱟᱦᱫᱮᱨᱟᱜ ᱜᱷᱚᱴᱚᱱᱟ ᱠᱟᱱᱟ ᱟᱨ ᱱᱚᱣᱟ ᱫᱚ ᱦᱩᱭᱩᱜ ᱠᱟᱱᱟ ᱡᱷᱟᱲᱠᱷᱚᱸᱰ ᱨᱮ ᱦᱩᱭ ᱟᱠᱟᱱᱟ᱾ ᱟᱹᱫᱤᱵᱟᱹᱥᱤ ᱠᱩᱲᱤ ᱜᱤᱫᱽᱨᱟᱹ, ᱡᱟᱦᱟᱸ ᱫᱚ ᱢᱩᱱᱰᱟ ᱥᱚᱢᱯᱨᱚᱫᱟᱭ, ᱡᱟᱦᱟᱸ ᱦᱚ ᱥᱚᱢᱯᱨᱚᱫᱟᱭ ᱵᱚ ᱢᱮᱛᱟ ᱠᱚ ᱠᱟᱱᱟ, ᱦᱚ ᱥᱚᱢᱯᱨᱚᱫᱟᱭ ᱨᱮᱱ ᱠᱩᱲᱤ ᱜᱤᱫᱽᱨᱟᱹ ᱪᱮᱛᱟᱱ ᱨᱮ ᱫᱷᱚᱨᱥᱚᱱ ᱞᱟᱹᱜᱤᱫ ᱠᱚ ᱩᱫᱽᱭᱚᱢ ᱟᱠᱟᱫᱼᱟ ᱟᱨ ᱵᱟᱝᱢᱟ ᱜᱟᱡᱟᱲ ᱥᱮᱫ ᱠᱚ ᱚᱨ ᱤᱫᱤᱭᱮ ᱠᱟᱱ ᱛᱟᱦᱮᱸᱫ ᱚᱲᱟᱜ ᱠᱷᱚᱱᱟᱜ᱾ ᱩᱱᱤ ᱠᱩᱲᱤ ᱜᱤᱫᱽᱨᱟᱹ ᱠᱷᱚᱞᱟ ᱠᱷᱚᱞᱤ ᱞᱟᱹᱞᱟᱹᱭ ᱠᱟᱱᱟᱭ᱾ ᱫᱚ ᱵᱟᱨᱭᱟ ᱥᱤᱟᱨᱯᱤᱮᱯᱷ ᱡᱚᱣᱟᱱ ᱚᱲᱟᱜ ᱠᱤᱱ ᱡᱷᱤᱡ ᱦᱚᱪᱚ ᱠᱤᱫᱤᱧᱟ, ᱚᱲᱟᱜ ᱥᱮᱫ ᱠᱤᱱ ᱟᱫᱮᱨ ᱠᱤᱫᱤᱧᱟ ᱟᱨ ᱛᱤᱨᱮ ᱥᱟᱵ ᱠᱟᱛᱮᱫ ᱠᱤᱱ ᱠᱷᱚᱞᱟ ᱠᱷᱩᱞᱤ ᱠᱩᱲᱤ ᱜᱤᱫᱽᱨᱟᱹᱭ ᱞᱟᱹᱭ ᱠᱟᱱᱟ ᱫᱚ ᱤᱧᱟᱹᱜ ᱪᱮᱛᱟᱱ ᱨᱮ ᱪᱮᱫ ᱞᱮᱠᱟ ᱱᱟᱦᱟᱪᱟᱨ ᱦᱩᱭ ᱟᱠᱟᱱᱟ ᱢᱮᱱᱛᱮ᱾ ᱢᱮᱱᱠᱷᱟᱱ ᱩᱱᱟᱹᱝ ᱚᱵᱚᱥᱛᱟ, ᱢᱟᱱᱮ ᱩᱱᱟᱹᱝ ᱡᱚᱜᱷᱚᱱᱭᱚ ᱚᱵᱚᱥᱛᱟ, ᱥᱤᱟᱨᱯᱤᱮᱯᱷ ᱡᱚᱣᱟᱱ ᱡᱩᱫᱤ ᱱᱚᱝᱠᱟ ᱠᱚ ᱠᱟᱹᱢᱤᱭᱟ, ᱢᱤᱫᱴᱟᱝ ᱡᱩᱫᱤ ᱥᱩᱨᱚᱠᱷᱟ ᱠᱚᱨᱢᱤ ᱢᱤᱫᱴᱟᱝ ᱡᱩᱫᱤ ᱱᱚᱝᱠᱟ ᱠᱚ ᱠᱟᱹᱢᱤᱭᱟ, ᱮᱱᱠᱷᱟᱱ ᱥᱟᱫᱷᱟᱨᱚᱱ ᱦᱚᱲ ᱡᱟᱦᱟᱸᱭ ᱵᱩᱨᱩ ᱫᱷᱟᱨᱮ ᱠᱚᱨᱮ ᱟᱵᱚ ᱟᱹᱫᱤᱵᱟᱹᱥᱤ ᱢᱟ ᱵᱤᱥᱛᱤ ᱵᱚ ᱛᱟᱦᱮᱱ ᱠᱟᱱᱟ, ᱟᱵᱚ ᱪᱮᱫ ᱵᱚ ᱪᱤᱠᱟᱹᱭᱟ? ᱚᱠᱟ ᱵᱚ ᱪᱟᱞᱟᱜᱼᱟ? ᱚᱠᱟ ᱠᱚ ᱪᱟᱞᱟᱜᱼᱟ ᱩᱱᱠᱩ? ᱚᱠᱚᱭ ᱱᱮᱭᱟᱭ ᱠᱚ, ᱢᱟᱱᱮ ᱚᱠᱟᱨᱮ ᱱᱮᱭᱟᱭ ᱠᱚ ᱠᱚᱭ ᱠᱚᱣᱟ? ᱟᱨ ᱱᱚᱣᱟ ᱫᱚ ᱱᱟᱣᱟ ᱜᱷᱚᱴᱚᱱᱟ ᱫᱚ ᱵᱟᱝ ᱠᱟᱱᱟ᱾ ᱥᱤᱟᱨᱯᱤᱮᱯᱷ ᱡᱚᱣᱟᱱ ᱱᱚᱠᱥᱚᱞ ᱧᱩᱛᱩᱢ ᱛᱮ ᱠᱚᱲᱟ ᱫᱚᱠᱚ ᱥᱟᱢᱵᱟᱣᱮᱫ ᱠᱚᱣᱟ ᱡᱮᱞ ᱨᱮ ᱟᱨ ᱠᱩᱲᱤ ᱪᱮᱛᱟᱱ ᱨᱮ ᱫᱷᱚᱨᱥᱚᱱ ᱠᱚ ᱪᱟᱹᱞᱩᱭᱮᱫᱼᱟ᱾ ᱱᱚᱣᱟ ᱫᱚ ᱱᱟᱣᱟ ᱜᱷᱚᱴᱚᱱᱟ ᱵᱟᱝ ᱠᱟᱱᱟ᱾ ᱚᱸᱰᱮ ᱩᱱᱤ ᱠᱩᱲᱤ ᱟᱡᱟᱜ ᱢᱚᱪᱟᱛᱮ ᱠᱷᱚᱞᱟ ᱠᱷᱩᱞᱤ ᱞᱟᱹᱞᱟᱹᱭ ᱠᱟᱱᱟᱭ ᱫᱚ ᱵᱟᱨᱭᱟ ᱡᱚᱣᱟᱱ ᱤᱧ ᱠᱤᱱ ᱥᱟᱵ ᱤᱫᱤᱧ ᱠᱟᱱ ᱛᱟᱦᱮᱸᱫ ᱜᱟᱡᱟᱲ ᱥᱮᱫ᱾ ᱚᱲᱟᱜ ᱵᱷᱤᱛᱤᱨ ᱨᱮ ᱠᱤᱱ ᱡᱟᱦᱟᱸ ᱪᱤᱠᱟᱹ ᱠᱮᱫᱮᱭᱟ, ᱡᱟᱦᱟᱸ ᱪᱤᱠᱟᱹ ᱠᱮᱫᱮᱭᱟ ᱠᱤᱱ, ᱜᱟᱡᱟᱲ ᱥᱮᱫ ᱡᱚᱵᱚᱨᱡᱚᱥᱛᱤ ᱠᱤᱱ ᱚᱨ ᱤᱫᱤᱭᱮ ᱠᱟᱱ ᱛᱟᱦᱮᱸᱫ᱾ ᱚᱱᱟ ᱚᱠᱛᱚ ᱨᱮ ᱩᱱᱤ ᱠᱩᱲᱤ ᱨᱮᱱ ᱟᱡ ᱟᱭᱳ, ᱟᱹᱠᱤᱱ ᱠᱤᱱ ᱞᱟᱹᱞᱟᱹᱭ ᱠᱟᱱᱟ ᱫᱚ ᱟᱹᱠᱤᱱ ᱜᱤᱫᱽᱨᱟᱹ ᱟᱨ ᱟᱡ ᱟᱭᱳ ᱢᱮᱱᱟᱜ ᱟᱠᱟᱫ ᱠᱤᱱᱟ ᱚᱲᱟᱜ ᱨᱮ᱾ ᱢᱮᱱᱠᱷᱟᱱ ᱩᱱᱤ ᱟᱡ ᱟᱭᱳ ᱩᱱᱤ ᱠᱩᱲᱤ ᱫᱩᱜ ᱠᱮᱫᱮᱭᱟ, ᱢᱟᱱᱮ ᱟᱡ ᱥᱟᱵ ᱫᱚᱦᱚ ᱠᱮᱫᱮᱭᱟ ᱛᱟᱭᱚᱢ ᱩᱱᱤ ᱟᱡ ᱟᱭᱳ ᱦᱚᱸᱠᱚ ᱫᱟᱞ ᱟᱠᱟᱫᱮᱭᱟ, ᱢᱟᱱᱮ ᱰᱟᱸᱰᱟ ᱨᱮᱠᱚ ᱫᱟᱞ ᱟᱠᱟᱫᱮᱭᱟ᱾ ᱩᱱᱟᱹᱝ ᱡᱳᱨ ᱚᱵᱚᱥᱛᱷᱟ ᱦᱚᱸ ᱴᱷᱤᱠ ᱵᱟᱹᱱᱩᱜᱼᱟ᱾ ᱠᱷᱚᱞᱟ ᱠᱷᱩᱞᱤ ᱠᱚ ᱞᱟᱹᱞᱟᱹᱭ ᱠᱟᱱᱟ ᱛᱚ ᱥᱤᱟᱨᱯᱤᱮᱯᱷ ᱡᱚᱣᱟᱱ ᱴᱚᱞᱟ ᱨᱮ ᱵᱚᱞᱚ ᱠᱟᱛᱮ ᱪᱮᱫ ᱞᱮᱠᱟ ᱩᱛᱯᱟᱛ ᱠᱚ ᱠᱟᱹᱢᱤᱭᱟ᱾ ᱠᱮᱵᱚᱞ ᱩᱱᱤ ᱫᱷᱚᱨᱥᱚᱱ ᱞᱟᱹᱜᱤᱫ ᱠᱚ ᱩᱫᱽᱭᱚᱢ ᱠᱮᱭᱟ, ᱚᱱᱟ ᱥᱟᱶᱛᱮ ᱴᱚᱞᱟ ᱨᱮᱱ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ ᱦᱚᱲ, ᱟᱠᱚ ᱚᱲᱟᱜ ᱨᱮᱦᱚᱸ ᱵᱚᱞᱚ ᱠᱟᱛᱮ ᱯᱩᱨᱟᱹ ᱩᱛᱯᱟᱛ ᱠᱚ ᱠᱟᱹᱢᱤ ᱟᱠᱟᱫ᱾ ᱦᱚᱲ ᱠᱚ ᱫᱟᱞ ᱟᱠᱟᱫ ᱠᱚᱣᱟ, ᱴᱚᱨᱪᱚᱨ ᱟᱠᱟᱫ ᱠᱚᱣᱟ ᱠᱚ, ᱢᱟᱱᱮ ᱡᱚᱵᱚᱨᱡᱚᱥᱛᱤ ᱥᱟᱵ ᱤᱫᱤ ᱠᱟᱛᱮ ᱟᱨᱮᱥᱴ ᱞᱟᱹᱜᱤᱫ ᱠᱚ ᱪᱮᱥᱴᱟᱭᱮᱫᱼᱟ᱾ ᱱᱚᱣᱟ ᱜᱷᱚᱴᱚᱱᱟ ᱡᱚ ᱦᱩᱭᱩᱜ ᱠᱟᱱᱟ, ᱱᱚᱣᱟ ᱠᱚᱫᱚ ᱪᱮᱫ ᱦᱮᱢᱚᱱᱛ ᱥᱚᱨᱠᱟᱨ ᱵᱟᱭ ᱧᱮᱞ ᱧᱟᱢᱮᱜᱼᱟ? ᱪᱮ ᱥᱤᱵᱩ ᱥᱚᱨᱮᱱ ᱵᱟᱭ ᱧᱮᱞ ᱧᱟᱢᱮᱜᱼᱟ? ᱡᱷᱟᱲᱠᱷᱚᱸᱰ ᱨᱮ ᱪᱤᱯ ᱢᱤᱱᱤᱥᱴᱟᱨ ᱢᱮᱱᱟᱜ ᱟᱠᱟᱫᱮᱭᱟ᱾ ᱱᱚᱣᱟ ᱡᱚ ᱜᱷᱚᱴᱚᱱᱟ ᱦᱤᱡᱩᱜ ᱠᱟᱱᱟ, ᱱᱚᱣᱟ ᱪᱮᱛᱟᱱ ᱨᱮ ᱠᱟᱨᱡᱟᱱᱩᱥᱴᱷᱟᱱ ᱪᱮᱫ ᱵᱟᱭ ᱤᱫᱤ ᱫᱟᱲᱮᱭᱟᱜᱼᱟ? ᱡᱩᱫᱤ ᱵᱟᱭ ᱤᱫᱤ ᱫᱟᱲᱮᱭᱟᱜ ᱠᱟᱱᱟ, ᱮᱱᱠᱷᱟᱱ ᱫᱚ ᱢᱩᱠᱷᱭᱚᱢᱚᱱᱛᱨᱤ ᱛᱟᱦᱮᱸ ᱠᱟᱛᱮ ᱪᱮᱫ ᱯᱷᱟᱭᱫᱟ ᱛᱟᱭ? ᱪᱮ ᱥᱤᱵᱩ ᱥᱚᱨᱮᱱ ᱟᱡᱟᱜ ᱡᱚ, ᱢᱟᱱᱮ ᱟᱡᱟᱜ ᱡᱚ ᱯᱟᱨᱴᱤ ᱚᱸᱰᱮ ᱥᱟᱥᱚᱱ ᱨᱮ ᱛᱟᱦᱮᱱᱟ, ᱪᱮᱫᱟᱜ ᱮ ᱛᱟᱦᱮᱱᱟ? ᱢᱤᱫᱴᱟᱝ ᱥᱤᱟᱨᱯᱤᱮᱯᱷ ᱡᱚᱣᱟᱱ, ᱥᱤᱟᱨᱯᱤᱮᱯᱷ ᱡᱚᱣᱟᱱ ᱢᱟᱱᱮ ᱢᱤᱫᱴᱟᱝ ᱫᱷᱚᱨᱥᱚᱱ ᱞᱟᱹᱜᱤᱫ ᱠᱚ ᱪᱮᱥᱴᱟᱭᱮᱫᱼᱟ, ᱚᱱᱟ ᱦᱚᱸ ᱟᱹᱫᱤᱵᱟᱹᱥᱤ ᱪᱮᱛᱟᱱ ᱨᱮ᱾ ᱟᱨ ᱟᱹᱫᱤᱵᱟᱹᱥᱤ ᱢᱩᱠᱷᱭᱚᱢᱚᱱᱛᱨᱤ ᱢᱮᱱᱟᱜ ᱟᱠᱟᱫᱮᱭᱟ᱾ ᱡᱩᱫᱤ ᱱᱚᱣᱟ ᱠᱚ ᱪᱮᱛᱟᱱ ᱨᱮ ᱦᱮᱢᱚᱱᱛ ᱥᱚᱨᱮᱱ ᱠᱟᱨᱡᱟᱱᱩᱥᱴᱷᱟᱱ ᱵᱟᱭ ᱤᱫᱤ ᱫᱟᱲᱮᱭᱟᱜ ᱠᱟᱱᱟ, ᱮᱱᱠᱷᱟᱱ ᱫᱚ ᱪᱮᱫᱟᱜ ᱮ ᱛᱟᱦᱮᱱᱟ ᱩᱱᱤ? ᱪᱮᱫ ᱞᱟᱹᱜᱤᱫ ᱟᱹᱫᱤᱵᱟᱹᱥᱤ ᱥᱚᱨᱠᱟᱨ ᱵᱚ ᱠᱷᱚᱡᱚᱜᱼᱟ ᱚᱸᱰᱮ? ᱟᱨ ᱱᱚᱣᱟ ᱦᱚᱸᱧ ᱞᱟᱹᱭ ᱫᱚᱦᱚ ᱠᱟᱜ ᱠᱟᱱᱟ, ᱟᱫᱚ ᱡᱟᱦᱟᱸ ᱛᱤᱱᱟᱹᱝ ᱜᱮ ᱚᱸᱰᱮ ᱡᱷᱟᱲᱠᱷᱚᱸᱰ ᱨᱮ ᱢᱩᱠᱷᱭᱚᱢᱚᱱᱛᱨᱤ ᱠᱚ ᱵᱮᱱᱟᱣ ᱢᱟ, ᱡᱟᱦᱟᱸ ᱛᱤᱱᱟᱹᱝ ᱟᱹᱫᱤᱵᱟᱹᱥᱤ ᱦᱚᱲ ᱜᱮᱠᱚ ᱵᱮᱱᱟᱣ ᱢᱟ, ᱱᱚᱝᱠᱟᱱ ᱜᱷᱚᱴᱚᱱᱟ ᱪᱮᱛᱟᱱ ᱨᱮ ᱠᱟᱨᱡᱟᱱᱩᱥᱴᱷᱟᱱ ᱵᱟᱝ ᱠᱚ ᱤᱫᱤᱭᱟ ᱟᱨ ᱵᱤᱞᱠᱩᱞ ᱵᱟᱠᱚ ᱤᱫᱤᱭᱟ᱾ ᱱᱚᱣᱟ ᱫᱚ ᱢᱟᱱᱮ ᱵᱩᱡᱷᱟᱹᱣ ᱟᱵᱚ ᱫᱚᱨᱠᱟᱨ ᱠᱟᱱᱟ᱾ ᱢᱤᱫᱴᱟᱝ ᱡᱚᱝᱜᱷᱚᱱᱤᱭᱚ, ᱢᱟᱱᱮ ᱛᱤᱱᱟᱹᱝ ᱚᱯᱨᱟᱫᱷᱤᱠ ᱡᱤᱱᱤᱥ ᱠᱟᱱᱟ᱾ ᱛᱚ ᱟᱵᱚ ᱪᱮᱛᱟᱱ ᱨᱮ ᱢᱤᱫᱴᱟᱝ ᱥᱤᱟᱨᱯᱤᱮᱯᱷ ᱡᱚᱣᱟᱱ ᱴᱚᱞᱟ ᱨᱮ ᱦᱮᱡ ᱠᱟᱛᱮ ᱫᱷᱚᱨᱥᱚᱱ ᱞᱟᱹᱜᱤᱫ ᱠᱚ ᱪᱮᱥᱴᱟᱭᱟ, ᱮᱱ ᱨᱮᱦᱚᱸ ᱟᱵᱚᱨᱤᱱ ᱢᱩᱠᱷᱭᱚᱢᱚᱱᱛᱨᱤ ᱦᱟᱹᱯᱤ ᱠᱚ ᱛᱟᱦᱮᱱᱟ, ᱱᱮᱛᱟ ᱢᱚᱱᱛᱨᱤ ᱠᱚ᱾ ᱥᱣᱟᱫᱷᱤᱱ ᱵᱷᱟᱨᱚᱛ ᱨᱮ ᱡᱩᱫᱤ ᱱᱚᱝᱠᱟᱱ ᱜᱷᱚᱴᱚᱱᱟ ᱦᱩᱭᱩᱜ ᱠᱟᱱᱟ, ᱮᱱᱠᱷᱟᱱ ᱟᱵᱚ ᱱᱚᱰᱮ ᱪᱮᱫ ᱥᱣᱟᱫᱷᱤᱱ ᱵᱚ ᱢᱮᱱ ᱫᱟᱲᱮᱭᱟᱜᱼᱟ? ᱩᱱᱤ ᱠᱩᱲᱤ ᱪᱮᱫ ᱮ ᱢᱮᱱᱮᱫᱼᱟ, ᱚᱱᱟ ᱵᱷᱤᱰᱤᱭᱳ ᱢᱟᱲᱟᱝ ᱟᱸᱡᱚᱢ ᱞᱮᱯᱮ᱾ ᱛᱚ ᱚᱠᱟ ᱞᱮᱠᱟ ᱟᱡ ᱮ ᱞᱟᱹᱞᱟᱹᱭ ᱠᱟᱱᱟ, ᱠᱷᱚᱞᱟ ᱠᱷᱩᱞᱤ ᱵᱷᱟᱵᱮ ᱨᱮ ᱞᱟᱹᱞᱟᱹᱭᱮᱫᱼᱟᱭ᱾ ᱛᱚ ᱤᱧ ᱪᱮᱫ ᱞᱮᱠᱟ ᱠᱚ ᱢᱟᱱᱮ ᱚᱨ ᱤᱫᱤᱧ ᱠᱟᱱ ᱛᱟᱦᱮᱸᱫ ᱜᱟᱡᱟᱲ ᱵᱷᱤᱛᱤᱨ ᱥᱮᱫ, ᱟᱨ ᱪᱮᱫ ᱞᱮᱠᱟ ᱤᱧ ᱚᱲᱟᱜ ᱵᱷᱤᱛᱤᱨ ᱨᱮᱠᱚ ᱢᱟᱱᱮ ᱠᱚ ᱟᱡ ᱪᱮᱛᱟᱱ ᱨᱮᱠᱚ ᱚᱛᱛᱟᱪᱟᱨᱮᱫ ᱛᱟᱦᱮᱸᱫ, ᱚᱱᱟ ᱠᱷᱚᱞᱟ ᱠᱷᱩᱞᱤ ᱞᱟᱹᱞᱟᱹᱭ ᱠᱟᱱᱟ᱾ ᱚᱱᱟ ᱵᱷᱤᱰᱤᱭᱳ ᱢᱟᱲᱟᱝ ᱧᱮᱞ ᱞᱮᱯᱮ᱾ ᱢᱩᱥᱤᱢ ᱫᱚ ᱤᱧ ᱫᱚ ᱟᱛᱢᱤᱭᱟᱜ ᱯᱟᱨ ᱛᱮᱜᱮᱧ ᱦᱤᱡᱩᱜ ᱛᱟᱦᱮᱱᱟ, ᱟᱛᱢᱤᱭᱟᱜ ᱯᱟᱨ ᱛᱮᱧ ᱦᱤᱡᱩᱜ ᱛᱟᱦᱮᱱᱟ ᱛᱮ ᱱᱤᱠᱟᱱ ᱜᱮ ᱱᱟ ᱯᱟᱨ ᱠᱚ ᱱᱤᱨ ᱨᱟᱠᱟᱵ ᱟᱠᱟᱫᱟ ᱠᱚ, ᱱᱤᱨ ᱨᱟᱠᱟᱵ ᱟᱠᱟᱫᱟ ᱛᱮ ᱤᱧ ᱫᱚᱧ ᱦᱤᱡᱩᱜ ᱮᱱᱟ᱾ ᱫᱩᱣᱟᱹᱨ ᱛᱟᱜ ᱨᱮᱠᱚ ᱥᱟᱵ ᱠᱤᱫᱤᱧᱟ, ᱤᱧ ᱜᱟᱧ ᱞᱚᱠᱟᱜ ᱞᱤᱫᱤᱧᱟ, ᱫᱩᱣᱟᱹᱨ ᱛᱟᱜ ᱨᱮᱠᱚ ᱥᱟᱵ ᱠᱤᱫᱤᱧᱟ ᱛᱮ ᱢᱮᱰᱚᱢ ᱢᱮᱛᱟᱹᱧ ᱠᱟᱱᱟ, ᱡᱟᱹᱱᱤᱡ ᱮᱱᱮᱱᱮ ᱛᱟᱭᱞᱮ ᱠᱚ ᱪᱤᱛᱤᱱᱟᱜ ᱠᱚ ᱩᱫᱩᱜᱟᱹᱧ ᱠᱟᱱᱟ, ᱛᱟᱭᱞᱮ ᱜᱮ ᱩᱫᱩᱜ ᱠᱟᱱᱟ, ᱤᱱᱟᱹ ᱠᱚᱧ ᱛᱤᱭᱩᱣᱟᱹᱭ ᱛᱮᱧ ᱪᱟᱱᱟᱜ ᱫᱚ ᱢᱮᱱᱫᱚ ᱮᱥᱮᱨ ᱞᱮᱠᱟᱱᱤ ᱩᱡᱩᱜ ᱮᱱᱟ, ᱮᱥᱮᱨ ᱞᱮᱠᱟᱱᱤ ᱩᱡᱩᱜ ᱮᱱᱟ ᱛᱮ ᱮᱱᱫᱚ ᱞᱚ ᱠᱤᱱ ᱡᱟᱜᱟᱨ ᱠᱤᱱᱟ, ᱱᱮᱛᱮ ᱰᱟᱸᱰᱟ ᱜᱮ ᱥᱟᱵ ᱟᱠᱟᱫᱟ᱾ ᱪᱟᱱᱟᱜ ᱫᱚ ᱰᱟᱸᱰᱟ ᱜᱮ ᱥᱟᱵ ᱟᱠᱟᱫᱟ ᱛᱮᱠᱤᱱ ᱛᱤ ᱟᱫᱮᱨ ᱠᱤᱫᱤᱧᱟ, ᱱᱮᱛᱮ ᱛᱤ ᱟᱫᱮᱨ ᱠᱤᱫᱤᱧᱟ ᱛᱮᱠᱤᱱ ᱵᱟᱨ ᱯᱟ ᱛᱤ ᱨᱮᱠᱤᱱ ᱥᱟᱵ ᱟᱠᱟᱫᱤᱧᱟ ᱛᱮ ᱱᱩᱠᱩ ᱠᱤᱱ ᱪᱷᱟᱣ ᱠᱤᱫᱤᱧᱟ ᱮᱥᱮᱨ ᱨᱤᱱᱤᱡ ᱜᱮ᱾ ᱚᱱᱟ ᱫᱚ ᱮᱥᱮᱨ ᱨᱤᱱᱤᱡ ᱜᱮ ᱪᱷᱟᱣ ᱠᱤᱫᱤᱧᱟ ᱛᱮᱧ ᱱᱤᱨᱚᱞ ᱮᱱᱟ᱾ ᱱᱤᱨᱚᱞ ᱮᱱᱟ ᱛᱮᱧ ᱜᱟᱢᱪᱷᱟ ᱨᱮᱠᱤᱱ ᱥᱟᱵ ᱞᱤᱫᱤᱧ, ᱜᱟᱢᱪᱷᱟᱧ ᱠᱚᱱᱴᱟᱲᱟ ᱛᱩᱫ ᱮᱱᱟ ᱛᱮ ᱛᱤ ᱨᱮᱠᱤᱱ ᱥᱟᱵ ᱠᱤᱫᱤᱧᱟ᱾ ᱛᱤ ᱠᱤᱫᱤᱧ ᱫᱚᱠᱤᱱ ᱚᱣᱟ ᱛᱮᱠᱤᱱ ᱛᱤ ᱠᱤᱫᱤᱧᱟ, ᱚᱱᱟᱛᱮ ᱚᱣᱟ ᱛᱮᱠᱤᱱ ᱛᱤ ᱟᱫᱮᱨ ᱠᱤᱫᱤᱧ, ᱚᱣᱟ ᱛᱮᱠᱤᱱ ᱛᱤ ᱟᱫᱮᱨ ᱠᱤᱫᱤᱧᱟ ᱛᱮ ᱨᱟᱪᱟ ᱨᱮᱠᱤᱱ ᱛᱤ ᱚᱨ ᱠᱤᱫᱤᱧᱟ ᱛᱮ ᱡᱩᱢᱵᱮ ᱛᱮᱠᱚ ᱚᱨᱤᱧ ᱛᱟᱱᱟ᱾ ᱡᱩᱢᱵᱮ ᱛᱮ ᱱᱤᱢᱤᱱ ᱠᱚ ᱚᱨᱤᱧ ᱛᱟᱱᱟ ᱛᱮ ᱮᱸᱜᱟᱧ ᱫᱚ ᱥᱟᱵ ᱠᱤᱫᱤᱧᱟ᱾ ᱟᱸᱵᱩᱫ ᱠᱤᱫᱤᱧᱟ᱾ ᱮᱱᱮ ᱛᱮᱸᱜᱟᱧ ᱫᱚ ᱠᱚᱛᱟᱢ ᱠᱤᱫᱤᱧᱟ᱾ ᱡᱩᱢᱵᱮ ᱛᱮ ᱱᱤᱢᱤᱱ ᱠᱚ ᱚᱨ ᱟᱫᱮᱨᱤᱧ ᱛᱟᱱᱟ᱾ ᱧᱟᱧ ᱢᱮᱛᱟ ᱠᱚ ᱨᱚᱡᱩᱢ ᱵᱮ ᱛᱮᱜᱮ ᱠᱚ ᱦᱚᱨᱤᱧ ᱛᱟᱱᱟ, ᱢᱤᱱᱟᱹᱧ ᱮᱢᱟᱱ ᱛᱟᱱᱟ, ᱰᱟᱸᱰᱟ ᱠᱚᱠᱚ ᱥᱟᱵ ᱟᱠᱟᱫᱟ᱾ ᱛᱤᱭᱚᱧ ᱠᱚᱱᱴᱟᱲᱟ ᱟᱹᱛᱩ ᱠᱤᱱᱟ ᱵᱟᱨᱚ ᱵᱟᱨᱚ ᱪᱟᱱᱟ ᱫᱚ ᱮᱸᱜᱟᱧ ᱛᱟᱨ ᱜᱮᱧ ᱫᱩᱵᱤᱭᱟᱱᱟ ᱨᱟᱪᱟᱨᱮ᱾ ᱚᱱᱟ ᱫᱚ ᱦᱟᱱᱟ ᱛᱮ ᱮᱸᱜᱟᱧ ᱜᱮ ᱟᱵᱚᱫ ᱠᱤᱫᱤᱧᱟ᱾ ᱮᱸᱜᱟᱧ ᱟᱵᱚᱫ ᱠᱤᱫᱤᱧᱟ ᱛᱮ ᱢᱮᱸᱰᱚ ᱠᱩᱞᱤᱧ ᱛᱟᱱᱟ ᱮᱱᱫᱮᱱ ᱤᱧ, ᱠᱚᱱ ᱟᱭ, ᱠᱚᱱ ᱟᱭ ᱢᱮᱱᱛᱮ ᱠᱩᱞᱤᱧ ᱛᱟᱱᱟ᱾ ᱚ ᱵᱟᱵᱟ᱾ ᱠᱤᱭᱟ ᱱᱟᱢ ᱦᱟᱭ, ᱠᱤᱭᱟ ᱱᱟᱢ ᱦᱟᱭ ᱢᱮᱱᱛᱮ ᱠᱩᱞᱤ ᱠᱤᱫᱤᱧᱟᱭ, ᱴᱟᱢᱟᱠ ᱫᱚ ᱤᱱᱟᱹ ᱚᱠᱟᱧ ᱥᱩᱱᱡᱟᱣ ᱛᱮᱫᱚ ᱠᱟᱧ ᱠᱟᱡᱤ ᱤᱫᱤ᱾ ᱟᱪᱪᱷᱟ, ᱟᱪᱪᱷᱟ᱾ ᱡᱟᱱᱟᱜ ᱫᱚ ᱟᱯᱟ ᱛᱮᱜᱮ ᱮᱸᱜᱟᱧ ᱜᱮ ᱟᱵᱩᱫ ᱠᱤᱫᱤᱧᱟ, ᱛᱟᱛᱚᱢ ᱧᱚᱜ ᱯᱟᱨᱤᱧ᱾ ᱟᱨ ᱱᱚᱣᱟ ᱵᱷᱤᱰᱤᱭᱳ ᱨᱮᱱᱟᱜ ᱞᱤᱝᱠ ᱰᱤᱥᱠᱨᱤᱯᱥᱚᱱ ᱨᱮᱧ ᱮᱢ ᱟᱠᱟᱫ, ᱟᱠᱚᱣᱟᱜ ᱦᱚ ᱵᱷᱟᱥᱟ ᱛᱮᱠᱚ ᱨᱚᱲ ᱟᱠᱟᱫ᱾ ᱟᱨ ᱱᱚᱣᱟ ᱫᱚᱭ ᱟᱯᱞᱳᱰ ᱟᱠᱟᱫ ᱩᱱᱤ, ᱟᱨ ᱱᱚᱣᱟ ᱫᱚᱭ ᱟᱯᱞᱳᱰ ᱟᱠᱟᱫ ᱞᱚᱠᱥᱢᱚᱱ ᱜᱚᱭᱠᱚᱭ ᱢᱮᱱᱛᱮ ᱤᱭᱩᱴᱩᱵᱽ ᱪᱮᱱᱮᱞ᱾ ᱟᱨ ᱚᱸᱰᱮ ᱞᱟᱛᱟᱨ ᱨᱮ ᱦᱤᱱᱫᱤ ᱛᱮᱦᱚᱸ ᱯᱩᱨᱪᱟᱹ ᱚᱞᱚᱜ ᱠᱟᱱᱟ, ᱟᱠᱚ ᱪᱮᱫ ᱠᱚ ᱢᱮᱱᱮᱜᱼᱟ ᱢᱮᱱ ᱠᱟᱛᱮ ᱵᱚ ᱵᱩᱡᱷᱟᱹᱣ ᱫᱟᱲᱮᱭᱟᱜᱼᱟ᱾ ᱱᱟᱣᱟ ᱜᱷᱚᱴᱚᱱᱟ ᱫᱚ ᱵᱟᱝ ᱠᱟᱱᱟ᱾ ᱳᱰᱤᱥᱟ ᱨᱮᱱᱟᱝ ᱥᱟᱣᱩᱛᱷ ᱳᱰᱤᱥᱟ ᱡᱟᱦᱟᱸ ᱢᱮᱱᱟᱜᱼᱟ, ᱱᱚᱣᱟ ᱮᱨᱤᱭᱟ ᱨᱮᱦᱚᱸ ᱵᱟᱨᱚᱢᱵᱟᱨ ᱱᱚᱝᱠᱟ ᱧᱮᱞᱚᱜᱚᱜ ᱠᱟᱱᱟ᱾ ᱥᱩᱱᱫᱚᱨᱜᱚᱰ ᱮᱨᱤᱭᱟ ᱨᱮᱦᱚᱸ ᱥᱤᱟᱨᱯᱤᱮᱯᱷ ᱡᱚᱣᱟᱱ ᱦᱮᱡ ᱠᱟᱛᱮ ᱠᱚ ᱚᱛᱛᱟᱪᱟᱨ ᱤᱫᱤ ᱟᱠᱟᱫᱼᱟ᱾ ᱚᱲᱟᱜ ᱨᱮᱠᱚ ᱵᱚᱞᱚᱜᱼᱟ, ᱡᱟᱦᱟᱱᱟᱜ ᱜᱮ ᱥᱤᱢ ᱢᱮᱨᱚᱢ ᱪᱟᱣᱞᱮ ᱡᱟᱦᱟᱱᱟᱜ ᱜᱮ ᱥᱟᱵ ᱠᱟᱛᱮ ᱠᱚ ᱩᱴᱷᱟᱹᱣᱟ ᱟᱨ ᱠᱚ ᱡᱚᱢᱟ᱾ ᱢᱟᱱᱮ ᱴᱚᱞᱟ ᱨᱮ ᱵᱚᱞᱚ ᱠᱟᱛᱮ ᱥᱤᱟᱨᱯᱤᱮᱯᱷ ᱡᱚᱣᱟᱱᱟᱜ ᱩᱛᱯᱟᱛ᱾ ᱟᱨ ᱱᱤᱛᱚᱜ ᱵᱷᱳᱨ ᱥᱤᱟᱨᱯᱤᱮᱯᱷ ᱡᱚᱣᱟᱱ ᱪᱮ ᱚᱠᱟᱨᱮ ᱟᱠᱚ ᱪᱮᱛᱟᱱ ᱨᱮ ᱠᱟᱨᱡᱟᱱᱩᱥᱴᱷᱟᱱ ᱵᱟᱭ ᱦᱩᱭ ᱟᱠᱟᱱᱟ᱾ ᱜᱷᱚᱴᱚᱱᱟ ᱥᱟᱢᱱᱟ ᱛᱮ ᱦᱮᱡ ᱟᱠᱟᱱᱟ, ᱢᱮᱱᱠᱷᱟᱱ ᱤᱱᱠᱩᱣᱟᱨᱤ ᱠᱚᱢᱤᱴᱤ ᱠᱚ ᱫᱩᱲᱩᱵ ᱟᱠᱟᱱᱟ, ᱪᱮ ᱤᱱᱠᱩᱣᱟᱨᱤ ᱟᱠᱟᱫ ᱠᱚ, ᱠᱤᱱᱛᱩ ᱟᱠᱚ ᱫᱚ ᱱᱤᱨᱫᱳᱥ ᱜᱮᱭᱟ ᱠᱚ᱾ ᱚᱱᱠᱟ ᱳᱰᱤᱥᱟ ᱨᱮ ᱱᱚᱜᱼᱚᱭ 4-5 ᱥᱮᱨᱢᱟ ᱜᱟᱱ ᱦᱩᱭᱱᱟ, ᱪᱮ ᱚᱱᱟ ᱠᱷᱚᱱ ᱵᱤᱥᱛᱤ ᱦᱩᱭᱮᱱ ᱠᱟᱱᱟ, ᱢᱤᱫᱴᱟᱝ ᱫᱷᱚᱨᱥᱚᱱ ᱠᱟᱛᱮ ᱠᱚ ᱜᱚᱡ ᱩᱛᱟᱹᱨ ᱠᱮᱫᱮᱭᱟ᱾ ᱱᱚᱝᱠᱟᱱ ᱜᱷᱚᱴᱚᱱᱟ ᱥᱟᱢᱱᱟ ᱛᱮ ᱦᱤᱡᱩᱜ ᱠᱟᱱᱟ᱾ ᱛᱚ ᱱᱚᱣᱟ ᱜᱷᱚᱴᱚᱱᱟ ᱠᱚ ᱪᱮᱫ ᱵᱚᱱᱫᱚᱜ ᱵᱟᱭ ᱫᱚᱨᱠᱟᱨ ᱠᱟᱱᱟ? ᱪᱮ ᱱᱩᱠᱩ ᱵᱨᱤᱴᱤᱥ ᱠᱷᱚᱱ ᱦᱚᱸ ᱱᱚᱣᱟ ᱥᱣᱟᱫᱷᱤᱱ ᱵᱷᱟᱨᱚᱛ ᱨᱮ ᱵᱤᱥᱛᱤ ᱠᱚ ᱥᱚᱭᱛᱟᱱ ᱮᱱᱟ? ᱱᱚᱣᱟ ᱠᱚ ᱤᱫᱤ ᱠᱟᱛᱮ ᱟᱵᱚ ᱪᱮᱫ ᱟᱣᱟᱡᱽ ᱵᱟᱵᱚ ᱨᱟᱠᱟᱵᱟ? ᱱᱚᱣᱟ ᱟᱯᱮ ᱵᱤᱪᱟᱹᱨ ᱛᱮ ᱤᱫᱤ ᱫᱚᱨᱠᱟᱨ ᱠᱟᱱᱟ᱾ ᱟᱨ ᱚᱱᱟ ᱵᱷᱤᱰᱤᱭᱳ ᱨᱮ ᱧᱮᱞ ᱯᱮ, ᱴᱚᱞᱟ ᱡᱟᱠ ᱨᱤᱱ ᱦᱚᱲ ᱪᱮᱫ ᱞᱮᱠᱟ ᱠᱚ ᱞᱟᱹᱞᱟᱹᱭ ᱠᱟᱱᱟ, ᱟᱠᱚᱣᱟᱜ ᱥᱚᱢᱚᱥᱭᱟ ᱠᱚ ᱚᱛᱛᱟᱪᱟᱨ ᱦᱚᱪᱚ ᱟᱠᱟᱱᱟ, ᱪᱮᱫ ᱞᱮᱠᱟ ᱚᱱᱟ ᱠᱟᱛᱷᱟ ᱠᱚ ᱞᱟᱹᱞᱟᱹᱭ ᱠᱟᱱᱟ᱾ ᱟᱨ ᱤᱧ ᱱᱮᱦᱚᱨᱚᱜᱼᱟ ᱫᱚ ᱱᱚᱣᱟ ᱜᱷᱚᱴᱚᱱᱟ ᱤᱫᱤ ᱠᱟᱛᱮ ᱟᱯᱮᱭᱟᱜ ᱨᱟᱭ ᱡᱚᱨᱩᱨ ᱮᱢᱚᱜ ᱯᱮ ᱠᱚᱢᱮᱱᱴ ᱨᱮ᱾